ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱥ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱵᱚᱱᱟ ᱡᱮ ᱚᱠᱟ ᱫᱚ ᱢᱤᱫ ᱠᱷᱚᱵᱚᱨ ᱠᱟᱜᱚᱡᱽ ᱦᱚᱛᱮ ᱛᱮ ᱵᱟᱰᱟᱭ ᱠᱟᱱᱟ, ᱟᱨ ᱱᱚᱣᱟ ᱠᱷᱚᱵᱚᱨ ᱠᱟᱜᱚᱡᱽ ᱨᱮᱭᱟᱜ ᱧᱩᱛᱩᱢ ᱫᱚ ᱠᱟᱱᱟ ᱟᱡᱟᱫ ᱥᱤᱯᱟᱦᱤ᱾ ᱟᱨ ᱱᱚᱣᱟ ᱟᱡᱟᱫ ᱥᱤᱯᱟᱦᱤ ᱨᱮᱜᱮ ᱪᱷᱟᱯᱟ ᱞᱮᱱᱟ ᱚᱠᱟ 12 ᱯᱷᱮᱵᱽᱨᱩᱣᱟᱨᱤ 2024 ᱥᱳᱢᱵᱟᱨ ᱦᱤᱞᱳᱜ᱾ ᱟᱨ ᱱᱚᱣᱟ ᱠᱷᱚᱵᱚᱨ ᱠᱟᱜᱚᱡᱽ ᱦᱚᱛᱮ ᱛᱮ ᱵᱟᱰᱟᱭ ᱠᱟᱱᱟ ᱚᱠᱚᱭ ᱫᱚ ᱞᱤᱴᱤᱯᱟᱲᱟ ᱵᱤᱫᱷᱟᱱ ᱥᱚᱵᱷᱟ ᱴᱚᱴᱷᱟ ᱨᱮᱱ ᱵᱤᱫᱷᱟᱭᱚᱠ ᱫᱤᱱᱮᱥ ᱵᱤᱞᱤᱭᱟᱢ ᱢᱟᱨᱟᱝᱰᱤ, ᱱᱩᱭ ᱫᱤᱱᱮᱥ ᱵᱤᱞᱤᱭᱟᱢ ᱢᱟᱨᱟᱝᱰᱤ ᱜᱮ ᱚᱠᱟ ᱟᱭᱟᱜ ᱰᱤᱢᱟᱱᱰ ᱮ ᱫᱚᱦᱚ ᱟᱠᱟᱫᱟ ᱡᱮ ᱠᱷᱨᱤᱥᱴᱟᱱ ᱥᱚᱢᱩᱫᱟᱭ ᱨᱮᱱ ᱚᱠᱚᱭ ᱵᱤᱫᱷᱟᱭᱚᱠ ᱠᱚ ᱠᱟᱱᱟ ᱠᱚ, ᱩᱱᱠᱩ ᱦᱚᱸ ᱢᱚᱱᱛᱨᱤ ᱢᱚᱱᱰᱚᱞ ᱨᱮ ᱴᱷᱟᱹᱭ ᱧᱟᱢ ᱨᱮᱭᱟᱜ ᱮ ᱢᱮᱱ ᱟᱠᱟᱫᱟ ᱡᱮ ᱠᱷᱨᱤᱥᱴᱟᱱ ᱥᱚᱢᱩᱫᱟᱭ ᱨᱮᱱ ᱚᱠᱚᱭ ᱵᱤᱫᱷᱟᱭᱚᱠ ᱠᱚ ᱢᱮᱱᱟᱜ ᱠᱚᱣᱟ, ᱱᱩᱠᱩ ᱦᱚᱸ ᱚᱱᱟ ᱢᱚᱱᱛᱨᱤ ᱢᱚᱱᱰᱚᱞ ᱨᱮ ᱡᱟᱭᱜᱟ ᱧᱟᱢ ᱡᱟᱹᱨᱩᱲ ᱠᱟᱱᱟ᱾ ᱟᱨ ᱱᱚᱣᱟ ᱰᱤᱢᱟᱱᱰ ᱫᱚ ᱟᱡ ᱵᱟᱵᱟ ᱚᱠᱚᱭ ᱜᱟᱹᱠᱷᱩᱲ ᱦᱚᱲᱮ ᱛᱟᱦᱮᱸ ᱠᱟᱱᱟ, ᱜᱟᱹᱠᱷᱩᱲ ᱨᱟᱡᱽᱱᱤᱛᱤ, ᱟᱨ ᱚᱠᱟ ᱫᱚ ᱟᱡ ᱵᱟᱵᱟ ᱵᱤᱫᱷᱟᱭᱚᱠ ᱠᱟᱞ ᱨᱮᱦᱚᱸ ᱩᱱᱤ ᱦᱚᱸ ᱱᱚᱝᱠᱟ ᱜᱮᱭ ᱰᱤᱢᱟᱱᱰ ᱞᱮᱫᱟ᱾ ᱟᱨ ᱩᱱᱤ ᱦᱚᱸᱭ ᱢᱮᱱ ᱞᱮᱫᱟ ᱡᱮ ᱠᱷᱨᱤᱥᱴᱟᱱ ᱥᱚᱢᱩᱫᱟᱭ ᱨᱮᱱ ᱦᱚᱲ, ᱚᱠᱟ ᱫᱚ ᱠᱷᱨᱤᱥᱴᱟᱱ ᱥᱚᱢᱩᱫᱟᱭ ᱨᱮᱱ ᱵᱤᱫᱷᱟᱭᱚᱠ ᱠᱚ ᱢᱮᱱᱟᱜ ᱠᱚ, ᱩᱱᱠᱩ ᱦᱚᱸ ᱢᱚᱱᱛᱨᱤ ᱯᱚᱫᱽ ᱨᱮ ᱴᱷᱟᱹᱭ ᱮᱢᱟ ᱠᱚ ᱡᱟᱹᱨᱩᱲ ᱠᱟᱱᱟ᱾ ᱱᱚᱣᱟ ᱟᱡ ᱵᱟᱵᱟ ᱦᱚᱸᱭ ᱰᱤᱢᱟᱱᱰ ᱮ ᱫᱚᱦᱚ ᱞᱮᱫᱟ᱾ ᱟᱨ ᱴᱷᱤᱠ ᱚᱱᱠᱟ ᱜᱮ ᱱᱩᱭ ᱞᱤᱴᱤᱯᱟᱲᱟ ᱵᱤᱫᱷᱟᱱ ᱥᱚᱵᱷᱟ ᱴᱚᱴᱷᱟ ᱨᱮᱱ ᱚᱠᱚᱭ ᱵᱤᱫᱷᱟᱭᱚᱠ ᱢᱮᱱᱟᱭ, ᱱᱩᱭ ᱦᱚᱸ ᱚᱱᱠᱟ ᱜᱮ ᱟᱡ ᱰᱤᱢᱟᱱᱰ ᱮ ᱫᱚᱦᱚ ᱠᱮᱫᱟ᱾ ᱟᱫᱚ ᱱᱚᱣᱟ ᱠᱷᱚᱵᱚᱨ ᱠᱟᱜᱚᱡᱽ ᱦᱚᱛᱮ ᱛᱮ ᱚᱠᱟ ᱵᱟᱰᱟᱭ ᱠᱟᱱ, ᱱᱚᱝᱠᱟ ᱞᱮᱠᱟᱛᱮ ᱵᱩᱡᱷᱟᱹᱜ ᱠᱟᱱᱟ ᱡᱮ ᱚᱠᱟ ᱫᱚ ᱞᱟᱹᱭᱟᱹᱜ ᱠᱟᱱᱟ ᱡᱮ ᱠᱷᱨᱤᱥᱴᱟᱱ ᱥᱚᱢᱩᱫᱟᱭ ᱨᱮᱱ ᱦᱚᱲ ᱠᱟᱹᱱᱟᱹᱧ ᱥᱮ ᱠᱷᱨᱤᱥᱴᱟᱱ ᱥᱚᱢᱩᱫᱟᱭ ᱨᱮᱱ ᱵᱤᱫᱷᱟᱭᱚᱠ ᱠᱚ ᱢᱚᱱᱛᱨᱤ ᱢᱚᱱᱰᱚᱞ ᱨᱮ ᱴᱷᱟᱹᱭ ᱮᱢᱟ ᱠᱚ ᱡᱟᱹᱨᱩᱲ ᱠᱟᱱᱟ᱾ ᱟᱫᱚ ᱚᱱᱠᱟ ᱞᱮᱠᱟᱛᱮ ᱢᱤᱫ ᱢᱟ ᱚᱠᱟ ST ᱠᱳᱴᱟ ᱠᱟᱱᱟ, ᱱᱚᱣᱟ ᱠᱳᱴᱟ ᱠᱷᱚᱡ ᱚᱠᱟ ᱵᱤᱫᱷᱟᱭᱚᱠ ᱮ ᱵᱮᱱᱟᱣ ᱠᱟᱱᱟ, ᱟᱨ ᱵᱤᱫᱷᱟᱭᱚᱠ ST ᱠᱳᱴᱟ ᱠᱷᱚᱡ ᱵᱮᱱᱟᱣ ᱠᱟᱱᱟ, ᱟᱨ ᱢᱚᱱᱛᱨᱤ ᱯᱚᱫᱽ ᱞᱟᱹᱜᱤᱫ ᱚᱠᱟ ᱠᱷᱨᱤᱥᱴᱟᱱ ᱥᱚᱢᱩᱫᱟᱭ ᱠᱷᱚᱡ ᱡᱟᱭᱜᱟᱭ ᱠᱚᱭᱮᱜ ᱠᱟᱱ ᱠᱷᱟᱡ, ᱢᱟᱱᱮ ᱵᱟᱨ ᱞᱮᱠᱟᱛᱮ ᱟᱨᱟᱠᱪᱷᱟᱱᱮ ᱧᱟᱢᱮᱫ ᱞᱮᱠᱟ ᱵᱩᱡᱷᱟᱹᱜ ᱠᱟᱱᱟ᱾ ᱚᱠᱟ ᱫᱚ ᱚᱞᱯ ᱥᱚᱝᱠᱷᱭᱟ ᱨᱮ ᱠᱷᱨᱤᱥᱴᱟᱱ ᱥᱚᱢᱩᱫᱟᱭ ᱨᱮᱱ ᱦᱚᱲ ᱠᱚ ᱞᱮᱠᱷᱟᱜ ᱠᱟᱱᱟ, ᱟᱨ ᱚᱱᱠᱟ ᱞᱮᱠᱟᱛᱮ ᱚᱞᱯ ᱥᱚᱝᱠᱷᱭᱟ ᱠᱷᱚᱡ ᱦᱚᱸ ᱧᱟᱢ ᱡᱟᱹᱨᱩᱲ ᱠᱟᱱᱟ᱾ ᱟᱫᱚ ᱢᱮᱱᱠᱷᱟᱱ ᱵᱟᱨ ᱞᱮᱠᱟ ᱫᱚ ᱚᱠᱟ ᱞᱮᱠᱟᱭ ᱧᱟᱢ ᱫᱟᱲᱮᱭᱟᱜᱼᱟ? ᱪᱮᱫᱟᱜ ᱡᱮ ᱚᱠᱟ ST ᱠᱳᱴᱟ ᱠᱷᱚᱡ ᱮ ᱧᱟᱢ ᱠᱟᱫᱟ ᱵᱤᱫᱷᱟᱭᱚᱠ, ᱟᱨᱦᱚᱸ ᱠᱷᱨᱤᱥᱴᱟᱱ ᱥᱚᱢᱩᱫᱟᱭ ᱥᱮᱫ ᱠᱷᱚᱡ ᱢᱚᱱᱛᱨᱤ ᱯᱚᱫᱽ ᱧᱟᱢ ᱞᱮᱠᱟᱭ ᱢᱮᱱᱮᱫ ᱠᱟᱱ, ᱥᱮ ᱚᱱᱟ ᱨᱮᱱ ᱦᱚᱠᱫᱟᱨ ᱟᱡ ᱮ ᱞᱟᱹᱭᱮᱫ ᱠᱟᱱ, ᱚᱱᱠᱟ ᱞᱮᱠᱟᱛᱮ ᱵᱟᱨ ᱞᱮᱠᱟ ᱨᱮᱱᱟᱜ ᱚᱠᱟᱭ ᱦᱟᱢᱮᱴ ᱡᱚᱝ ᱮ ᱢᱮᱱᱫᱟ, ᱥᱮ ᱦᱟᱢᱮᱴ ᱡᱚᱝ ᱠᱚ ᱢᱮᱱᱫᱟ᱾ ᱟᱫᱚ ᱱᱚᱣᱟ ᱜᱮ ᱪᱮᱫ ᱞᱮᱠᱟ, ᱱᱚᱣᱟ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾